ᱯᱩᱭᱞᱩ ᱨᱮ ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ ᱳᱰᱤᱥᱟ᱾ ᱪᱟᱞᱟᱣᱮᱱ 3 ᱡᱟᱱᱩᱣᱟᱨᱤ 2023 ᱫᱤᱱ ᱵᱮᱲᱟ 12ᱴᱟ ᱠᱚᱥᱮᱱ OMC iron mines ᱩᱪᱪᱟᱵᱟᱞᱤ ᱵᱟᱢᱮᱨᱤ ᱠᱷᱩᱵ ᱡᱳᱨᱛᱮ ᱵᱞᱟᱥᱴᱤᱝ ᱠᱷᱟᱹᱛᱤᱨ ᱪᱚᱲᱚᱠᱢᱚᱨᱟ ᱟᱛᱳ ᱨᱮ ᱫᱷᱤᱨᱤ ᱠᱚ ᱯᱷᱟᱱᱴᱤᱞ ᱧᱩᱨ ᱮᱱᱟ᱾ ᱢᱮᱨᱚᱢ, ᱰᱟᱝᱨᱤ ᱚᱲᱟᱜ ᱪᱮᱛᱟᱱ ᱨᱮ ᱫᱷᱤᱨᱤ ᱫᱚ ᱧᱩᱨ ᱮᱱᱟ᱾ ᱱᱚᱝᱠᱟ ᱜᱮ ᱢᱟᱲᱟᱝ ᱠᱷᱚᱱ ᱦᱩᱭ ᱟᱠᱟᱱ ᱛᱟᱦᱮᱸᱫ᱾ ᱟᱛᱳ ᱦᱚᱲ ᱠᱷᱚᱱᱤ ᱢᱮᱱᱮᱡᱚᱨ ᱴᱷᱮᱱ ᱢᱟᱲᱟᱝ ᱠᱷᱚᱱ ᱜᱮᱠᱚ ᱚᱵᱷᱤᱡᱳᱜᱽ ᱟᱹᱜᱩ ᱟᱠᱟᱫᱼᱟ, ᱤᱠᱷᱟᱹᱱ ᱴᱳᱴᱟᱞᱤ ᱜᱮ ᱵᱟᱭ ᱠᱷᱟᱹᱛᱤᱨ ᱠᱟᱜ ᱛᱟᱠᱚᱣᱟ᱾ ᱚᱱᱟ ᱠᱷᱟᱹᱛᱤᱨ ᱛᱮ ᱤᱱᱟᱹ ᱦᱤᱞᱳᱜ ᱫᱚ ᱟᱛᱳ ᱦᱚᱲ ᱠᱷᱚᱱᱤ ᱵᱷᱤᱛᱤᱨ ᱥᱮᱱ ᱠᱟᱛᱮ ᱯᱮ ᱦᱚᱲ ᱠᱷᱚᱱᱤ ᱚᱫᱷᱤᱠᱟᱨᱤ ᱛᱷᱟᱱᱟ ᱛᱮᱠᱚ ᱤᱫᱤ ᱞᱮᱫ ᱠᱚᱣᱟ ᱟᱨ ᱚᱞ ᱠᱟᱛᱮ FIR ᱦᱚᱸᱠᱚ ᱮᱢ ᱦᱚᱴᱚ ᱞᱮᱫᱼᱟ᱾ ᱛᱷᱟᱱᱟ ᱵᱟᱞᱟ ᱫᱚ ᱵᱟᱭ ᱦᱟᱛᱟᱣ ᱞᱮᱫᱼᱟ᱾ ᱟᱛᱳ ᱦᱚᱲ ᱟᱫᱚ ᱚᱸᱰᱮ ᱜᱮ ᱩᱱᱠᱩ ᱠᱷᱚᱱᱤ ᱚᱫᱷᱤᱠᱟᱨᱤ ᱫᱚᱠᱚ ᱵᱟᱹᱜᱤ ᱦᱚᱴᱚᱣᱟᱜ ᱠᱚᱣᱟ᱾ ᱫᱚᱥᱟᱨ ᱦᱤᱞᱳᱜ ᱥᱮᱛᱟᱜ ᱛᱷᱟᱱᱟ ᱵᱟᱞᱟ ᱫᱚ ᱟᱛᱳ ᱠᱷᱚᱱ ᱯᱩᱱ ᱦᱚᱲᱮ ᱩᱴᱷᱟᱹᱣ ᱟᱹᱜᱩ ᱠᱮᱫ ᱠᱚᱣᱟ᱾ ᱩᱱᱠᱩ ᱫᱚᱠᱚ ᱦᱩᱭᱩᱜ ᱠᱟᱱᱟ ᱯᱟᱱᱰᱩ ᱪᱟᱢᱯᱤᱭᱟ, MD ᱡᱟᱭᱱᱩᱱ, ᱥᱚᱢᱟ ᱢᱩᱱᱰᱟ, ᱥᱩᱠᱨᱟ ᱥᱚᱭ᱾ ᱤᱱᱟᱹ ᱠᱷᱟᱱ ᱟᱨᱦᱚᱸ ᱟᱹᱛᱩ ᱦᱚᱲ ᱛᱷᱟᱱᱟ ᱠᱚ ᱜᱷᱮᱨᱟᱣ ᱠᱮᱜᱼᱟ᱾ ᱥᱤᱸᱜᱟᱹᱲ ᱚᱠᱛᱚ ᱛᱷᱟᱱᱟ ᱵᱟᱞᱟ ᱦᱚᱲᱮ ᱢᱮᱛᱟᱜ ᱠᱚᱣᱟ ᱡᱮ, "ᱴᱷᱤᱠ ᱜᱮᱭᱟ, ᱠᱳᱨᱴ ᱫᱚ ᱵᱟᱹᱧ ᱯᱷᱚᱨᱣᱟᱨᱰᱮᱫ ᱠᱚᱣᱟ, ᱜᱟᱯᱟ ᱥᱮᱛᱟᱜ ᱦᱤᱡᱩᱜ ᱯᱮ᱾" ᱤᱠᱷᱟᱹᱱ ᱩᱱᱠᱩ ᱟᱹᱭᱩᱵ ᱨᱮᱜᱮ ᱠᱳᱨᱴ ᱮ ᱯᱷᱚᱨᱣᱟᱨᱰ ᱠᱮᱫ ᱠᱚᱣᱟ᱾ ᱛᱚᱵᱮ ᱚᱸᱰᱮᱱᱟᱜ ᱡᱷᱚᱞᱚᱠ ᱵᱚᱱ ᱧᱮᱞ ᱧᱚᱜ ᱞᱮᱜᱮ᱾ ଆସିଛନ୍ତି? କାଲି ଆଜ୍ଞା ଚଡ଼କମରା OMC ମାଇନ୍ସରେ ବ୍ଲାଷ୍ଟିଂ ଥିଲା। ବ୍ଲାଷ୍ଟିଂ ହେଇକରି ଆମ ଘର ବାଡ଼ି ସବୁଆଡ଼େ ଟାଙ୍ଗର ବିଞ୍ଚି ହେଇଛି, ଛେଳି ବି ଆଘାତ ହେଇଛି। ଆଉ ତା ବାବଦରେ ଆମେ ଏଇଠି ଥାନାକୁ ଆସିଲୁ। ଆସିଲା ବାଦରେ ଆମର ପାଇଁ କିଛି ଆଉ ଥାନାବାଲା ବୁଝୁନାହାନ୍ତି। ଆଉ ଗୋଟେ କଥା କହୁଛି ଆଜ୍ଞା, ଆମ ଏଇ ପିଲା, ଆମେ ଆସିକରି ଏଠି ରିପୋର୍ଟ ଦେଲୁ। ଦେଇ ସାରିଲା ପରେ ଆଜି ସକାଳେ 6ଟା ବେଳେ ଆମ ପିଲାକୁ ଚାରି ଜଣଙ୍କୁ ଧରିକରି ଆସିଲେ। ଆଉ ଆମେ କହିଲା ବେଳେ ସେମାନେ ମାଇନ୍ସ ବାବଦରେ କିଛି ଆକ୍ସନ୍ ନେଉନାହାନ୍ତି, ଆମକୁ ଉଲ୍ଟା ଧମକଉଛନ୍ତି। ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ᱾ ᱥᱟᱱᱟᱢ ᱠᱚᱜᱮ ᱢᱩᱪᱟᱹᱫ ᱡᱚᱦᱟᱨ᱾